ᱩᱫᱽᱫᱮᱥᱥᱚ, ᱟᱹᱰᱤ ᱞᱟᱹᱴᱩ ᱩᱫᱽᱫᱮᱥᱥᱚ, ᱟᱹᱰᱤ ᱢᱤᱫᱴᱮᱱ ᱢᱚᱦᱚᱛ ᱩᱫᱽᱫᱮᱥᱥᱚ ᱱᱤᱭᱮ ᱛᱮᱦᱮᱧ ᱱᱚᱰᱮ ᱡᱮ ᱢᱤᱫᱴᱮᱱ ᱢᱤᱴᱤᱝ ᱵᱟ ᱢᱤᱫᱴᱮᱱ ᱥᱚᱵᱷᱟ ᱨᱮᱱᱟᱜ ᱠᱚ, ᱟᱞᱳᱪᱚᱱᱟ ᱥᱚᱵᱷᱟ ᱨᱮᱱᱟᱜ ᱠᱚ ᱠᱩᱨᱩᱢᱩᱴᱩ ᱟᱠᱟᱫ ᱠᱚ ᱱᱚᱰᱮ ᱠᱚ ᱟᱵᱚᱨᱮᱱ ᱱᱚᱣᱟ ᱠᱚᱢᱤᱴᱤ ᱨᱮᱱ ᱩᱫᱽᱫᱳᱠᱛᱟ, ᱡᱮ ᱩᱛᱛᱚᱨ ᱵᱟᱝᱞᱟ ᱨᱮ ᱩᱛᱛᱚᱨ ᱵᱟᱝᱞᱟ ᱥᱟᱱᱛᱟᱞ ᱮᱠᱟᱰᱮᱢᱤ ᱛᱮᱭᱟᱨ ᱞᱟᱹᱜᱤᱫ ᱡᱮ ᱠᱚ ᱠᱩᱨᱩᱢᱩᱴᱩᱭᱮᱫᱟ, ᱥᱟᱹᱨᱤᱜᱮ ᱟᱹᱰᱤ ᱨᱟᱹᱥᱠᱟᱹ ᱨᱮᱱᱟᱜ ᱠᱷᱚᱵᱚᱨ ᱡᱮ ᱟᱵᱚ ᱚᱠᱚᱭ ᱥᱟᱱᱛᱟᱞ ᱦᱚᱯᱚᱱ, ᱟᱵᱚ ᱥᱟᱱᱛᱟᱲ ᱚᱠᱚᱭ ᱟᱹᱫᱤᱢ ᱡᱟᱹᱛᱤ, ᱟᱵᱚᱣᱟᱜ ᱥᱚᱝᱥᱠᱨᱤᱛᱤ, ᱟᱫᱷᱩᱱᱤᱠ ᱵᱟᱝᱞᱟ ᱥᱚᱝᱥᱠᱨᱤᱛᱤ, ᱟᱫᱷᱩᱱᱤᱠ ᱥᱚᱝᱥᱠᱨᱤᱛᱤ, ᱫᱨᱟᱵᱤᱲ ᱥᱚᱝᱥᱠᱨᱤᱛᱤ, ᱱᱚᱣᱟ ᱠᱷᱚᱱ ᱟᱹᱰᱤ ᱯᱩᱨᱟᱹᱱᱟ ᱥᱚᱝᱥᱠᱨᱤᱛᱤ ᱠᱟᱱ ᱛᱟᱵᱚᱱᱟ ᱟᱵᱚᱣᱟᱜ ᱦᱚᱲ᱾ ᱦᱟᱡᱟᱨ ᱦᱟᱡᱟᱨ ᱵᱚᱪᱷᱚᱨ ᱯᱩᱨᱟᱹᱱᱟ ᱥᱚᱝᱥᱠᱨᱤᱛᱤ ᱠᱟᱱ ᱛᱟᱵᱚᱱᱟ ᱟᱵᱚᱣᱟᱜ ᱱᱚᱣᱟ ᱥᱚᱝᱥᱠᱨᱤᱛᱤ᱾ ᱠᱤᱱᱛᱩ ᱟᱵᱚᱣᱟᱜ ᱱᱚᱣᱟ ᱥᱚᱝᱥᱠᱨᱤᱛᱤ, ᱟᱵᱚᱣᱟᱜ ᱠᱟᱞᱪᱟᱨ ᱚᱵᱷᱟᱵ ᱛᱮ, ᱟᱵᱚᱨᱮᱱ ᱠᱟᱞᱪᱟᱨ, ᱚᱠᱚᱭ ᱠᱚ ᱠᱟᱞᱪᱟᱨ ᱚᱱᱟ ᱵᱷᱟᱥᱟ, ᱥᱟᱦᱤᱛᱛᱚ, ᱥᱚᱝᱥᱠᱨᱤᱛᱤ ᱱᱤᱭᱮ, ᱱᱚᱣᱟ ᱠᱟᱞᱪᱟᱨ ᱚᱵᱷᱟᱵ ᱛᱮ ᱟᱵᱚᱣᱟᱜ ᱥᱚᱝᱥᱠᱨᱤᱛᱤ ᱫᱚ ᱠᱤᱱᱛᱩ ᱫᱤᱱ ᱫᱤᱱ ᱛᱟᱭᱱᱚᱢ ᱪᱟᱞᱟᱣ ᱟᱠᱟᱱᱟ᱾ ᱟᱹᱰᱤ ᱫᱮᱨᱤ ᱛᱮ ᱨᱮᱦᱚᱸ, ᱟᱵᱚᱣᱟᱜ ᱥᱚᱝᱥᱠᱨᱤᱛᱤ ᱟᱹᱰᱤ ᱫᱮᱨᱤ ᱛᱮ ᱨᱮᱦᱚᱸ ᱱᱚᱣᱟ ᱠᱟᱞᱪᱟᱨ ᱥᱩᱨᱩ